ᱥᱟᱱᱟᱢ ᱜᱟᱛᱮ ᱠᱚ ᱟᱹᱰᱤ ᱟᱹᱰᱤ ᱜᱩᱱ ᱢᱟᱱᱟᱣ ᱡᱚᱦᱟᱨ᱾ ᱤᱧ ᱜᱮ ᱫᱤᱱᱮᱥ ᱥᱚᱨᱮᱱ, ᱟᱨ ᱫᱤᱱᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱥᱮᱫ ᱠᱷᱚᱱ ᱟᱯᱮ ᱡᱚᱛᱚ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱝᱠᱟ ᱞᱮᱠᱟ ᱠᱟᱱᱟ ᱡᱮ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱᱟ, ᱛᱮᱦᱮᱧ ᱠᱤᱛᱟᱹᱵ ᱪᱷᱟᱯᱟ ᱦᱩᱭ ᱠᱟᱱᱟ, ᱟᱭᱢᱟ ᱠᱤᱛᱟᱹᱵ ᱤᱧ ᱪᱷᱟᱯᱟ ᱟᱠᱟᱫᱟ ᱱᱚᱰᱮ᱾ ᱱᱚᱣᱟ ᱠᱤᱛᱟᱹᱵ ᱵᱟᱨᱭᱟ ᱵᱷᱟᱥᱟᱛᱮ, ᱯᱮᱭᱟ ᱵᱷᱟᱥᱟᱛᱮ ᱚᱞ ᱢᱮᱱᱟᱜᱼᱟ, ᱢᱟᱱᱮ ᱤᱝᱞᱤᱥ ᱛᱮ ᱟᱨ ᱥᱟᱱᱛᱟᱞᱤ ᱫᱚ ᱵᱟᱨᱭᱟ, ᱚᱞᱪᱤᱠᱤ ᱥᱟᱱᱛᱟᱞᱤ ᱟᱨ ᱨᱳᱢᱟᱱ ᱞᱤᱯᱤ ᱥᱟᱱᱛᱟᱞᱤ, ᱟᱨ ᱤᱱᱟᱹ ᱠᱟᱛᱮ ᱱᱚᱣᱟ ᱪᱮᱫ ᱠᱚ ᱢᱮᱛᱟᱜ ᱠᱟᱱᱟ, ᱫᱮᱣᱱᱟᱜᱽᱨᱤ ᱞᱤᱯᱤ ᱥᱟᱱᱛᱟᱞᱤ᱾ ᱛᱚ ᱱᱚᱣᱟ ᱠᱤᱛᱟᱹᱵ ᱡᱟᱦᱟᱸᱭ ᱜᱮ ᱠᱤᱨᱤᱧ ᱨᱮᱭᱟᱜ ᱢᱚᱱᱮ ᱢᱮᱱᱟᱜ ᱛᱟᱯᱮ ᱠᱷᱟᱱ ᱥᱮ ᱯᱟᱲᱦᱟᱣ ᱥᱟᱱᱟᱭᱮᱫ ᱯᱮᱭᱟ, ᱱᱚᱣᱟ ᱠᱤᱛᱟᱹᱵ ᱟᱯᱮ ᱯᱮ ᱯᱟᱲᱦᱟᱣ ᱫᱟᱲᱮᱭᱟᱜᱼᱟ᱾ ᱱᱚᱣᱟ ᱨᱮ ᱟᱹᱰᱤ ᱢᱚᱡᱽ ᱢᱚᱡᱽ ᱚᱱᱚᱬᱦᱮ ᱢᱮᱱᱟᱜ ᱠᱟᱫᱟ᱾ ᱱᱚᱜᱼᱚᱭ ᱯᱮ ᱧᱮᱞᱮᱫ ᱠᱟᱱᱟ, ᱱᱚᱣᱟ ᱫᱚ ᱠᱟᱱᱟ ᱯᱟᱹᱨᱥᱤ ᱟᱲᱟᱝ ᱠᱤᱛᱟᱹᱵ᱾ ᱤᱱᱟᱹ ᱠᱟᱛᱮ ᱢᱤᱫᱴᱮᱱ ᱢᱮᱱᱟᱜ ᱠᱟᱫᱟ ᱱᱚᱰᱮ, ᱱᱚᱣᱟᱴᱟᱜ ᱧᱩᱛᱩᱢ ᱫᱚ ᱠᱟᱱᱟ ᱢᱟᱱᱮ ᱯᱟᱹᱨᱥᱤ ᱠᱤᱛᱟᱹᱵ ᱨᱮᱭᱟᱜ᱾ ᱟᱨ ᱢᱤᱫᱴᱮᱱ ᱫᱚ ᱢᱮᱱᱟᱜ ᱠᱟᱫᱟ ᱱᱚᱰᱮ ᱫᱚ ᱚᱞᱪᱤᱠᱤ ᱟᱨ ᱤᱝᱞᱤᱥ, ᱢᱟᱱᱮ ᱚᱞᱪᱤᱠᱤ ᱛᱮ ᱤᱝᱞᱤᱥ ᱛᱮ ᱡᱟᱦᱟᱸ ᱵᱚᱱ ᱢᱮᱱᱟ, ᱚᱱᱟ ᱥᱟᱱᱛᱟᱲᱤ ᱚᱞᱪᱤᱠᱤ ᱛᱮ ᱪᱮᱫ ᱵᱚᱱ ᱢᱮᱛᱟᱜᱼᱟ, ᱟᱵᱚ ᱦᱚᱲ ᱟᱲᱟᱝ ᱛᱮ ᱪᱮᱫ ᱵᱚᱱ ᱢᱮᱛᱟᱜᱼᱟ, ᱚᱱᱟ ᱠᱚᱜᱮ ᱱᱚᱰᱮ ᱚᱞ ᱥᱚᱫᱚᱨ ᱠᱟᱱᱟ᱾ ᱛᱚ ᱡᱟᱦᱟᱸᱭ ᱜᱮ ᱱᱚᱣᱟ ᱠᱤᱛᱟᱹᱵ ᱯᱟᱲᱦᱟᱜ ᱥᱟᱱᱟ ᱯᱮᱭᱟ, ᱛᱚ ᱟᱯᱮ ᱯᱮ ᱠᱤᱨᱤᱧ ᱫᱟᱲᱮᱭᱟᱜᱼᱟ᱾ ᱤᱱᱟᱹ ᱥᱟᱶ ᱥᱟᱶᱛᱮ ᱱᱚᱰᱮ ᱱᱚᱜᱼᱚᱭ ᱯᱮ ᱧᱮᱞᱮᱫ ᱠᱟᱱ ᱛᱟᱵᱚᱱᱟ, ᱱᱚᱣᱟ ᱴᱤ ᱥᱟᱨᱴ ᱦᱚᱸ ᱯᱨᱤᱱᱴ ᱦᱩᱭ ᱠᱟᱱᱟ᱾ ᱱᱚᱜᱼᱚᱭ ᱱᱚᱣᱟ ᱴᱤ ᱥᱟᱨᱴ, ᱱᱚᱰᱮ ᱴᱤ ᱥᱟᱨᱴ ᱯᱨᱤᱱᱴ ᱠᱮᱫᱼᱟ, ᱱᱚᱣᱟᱴᱟᱜ ᱢᱤᱫᱴᱮᱱ ᱯᱨᱤᱱᱴ ᱦᱩᱭᱱᱟ᱾ ᱚᱞ ᱦᱚᱸ ᱚᱞ ᱟᱹᱰᱤ ᱵᱮᱥ ᱜᱮ, HD quality ᱨᱮ ᱚᱞ ᱢᱮᱱᱟᱜ ᱠᱟᱫᱟ᱾ ᱤᱱᱟᱹ ᱠᱟᱛᱮ ᱱᱚᱜᱼᱚ ᱱᱚᱣᱟᱴᱟᱜ ᱢᱤᱫᱴᱮᱱ, ᱱᱚᱣᱟ ᱦᱚᱸ ᱯᱨᱤᱱᱴ ᱦᱩᱭ ᱠᱟᱱᱟ, ᱱᱚᱰᱮ ᱜᱮ ᱯᱨᱤᱱᱴ ᱦᱩᱭ ᱠᱟᱱᱟ ᱱᱚᱝᱠᱟ᱾ ᱛᱟᱨᱯᱚᱨᱮ ᱟᱨ ᱢᱤᱫᱴᱮᱱ ᱱᱚᱜᱼᱚᱭ ᱫᱮᱭᱟ ᱥᱮᱫ ᱫᱚ ᱵᱟᱝ, ᱠᱷᱟᱹᱞᱤ ᱥᱟᱢᱟᱝ ᱱᱟᱠᱷᱟ ᱨᱮ ᱯᱨᱤᱱᱴ ᱦᱩᱭ ᱠᱟᱱᱟ᱾ ᱟᱨ ᱱᱚᱜᱼᱚᱭ ᱢᱤᱫᱴᱮᱱ ᱱᱚᱝᱠᱟ ᱜᱮ ᱟᱹᱰᱤ ᱰᱷᱮᱨ ᱴᱤ ᱥᱟᱨᱴ ᱦᱚᱸ ᱯᱨᱤᱱᱴ ᱦᱩᱭ ᱠᱟᱱᱟ᱾ ᱛᱚ ᱱᱚᱰᱮ ᱴᱤ ᱥᱟᱨᱴ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱠᱟᱨᱴᱩᱱ ᱨᱮ ᱢᱮᱱᱟᱜ ᱠᱟᱫᱟ ᱱᱚᱰᱮ ᱟᱭᱢᱟ ᱰᱷᱮᱨ ᱚᱱᱠᱟ ᱜᱮ᱾ ᱟᱨ ᱟᱯᱮ ᱱᱚᱜᱼᱚᱭ ᱠᱤᱛᱟᱹᱵ ᱯᱮ ᱧᱮᱞ ᱫᱟᱲᱮᱭᱟᱜ ᱠᱟᱱᱟ, ᱱᱚᱣᱟ ᱠᱤᱛᱟᱹᱵ ᱧᱮᱞ ᱛᱟᱵᱚᱱ ᱯᱮ, ᱚᱸᱰᱮ ᱟᱹᱰᱤ ᱰᱷᱮᱨᱤᱧ ᱫᱚᱦᱚ ᱠᱟᱫᱟ ᱤᱭᱟᱹ ᱠᱟᱛᱮᱫ᱾ ᱛᱚ ᱱᱚᱣᱟ ᱠᱤᱛᱟᱹᱵ ᱯᱟᱲᱦᱟᱜ ᱞᱟᱹᱜᱤᱫ ᱡᱟᱦᱟᱸᱭ ᱜᱮ ᱤᱪᱪᱷᱟ ᱢᱮᱱᱟᱜ ᱛᱟᱯᱮᱭᱟ, ᱢᱚᱱᱮ ᱢᱮᱱᱟᱜᱼᱟ, ᱛᱚ ᱟᱯᱮ ᱦᱮᱡ ᱠᱟᱛᱮ ᱱᱚᱣᱟ ᱠᱤᱛᱟᱹᱵ ᱯᱮ ᱠᱤᱨᱤᱧ ᱫᱟᱲᱮᱭᱟᱜᱼᱟ᱾